ᱥᱟᱱᱟᱢ ᱠᱚ ᱡᱚᱦᱟᱨ᱾ ᱟᱜᱟᱢ ᱰᱟᱦᱟᱨ ᱤᱭᱩᱴᱤᱭᱩᱵ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧᱟᱜ ᱥᱟᱛᱟᱢ ᱫᱚ ᱠᱟᱱᱟ ᱢᱟᱭᱱᱚᱨᱤᱴᱤᱥ, ᱚᱱᱟ ᱪᱮᱛᱟᱱ ᱨᱮᱜᱮ ᱛᱮᱦᱮᱧᱟᱜ ᱜᱟᱞᱪᱟᱨ ᱫᱚ ᱠᱟᱱᱟ᱾ ᱟᱵᱚ ᱥᱟᱶᱛᱮ ᱢᱮᱱᱟᱭᱟ ᱢᱟᱹᱡᱷᱤ ᱵᱟᱵᱟ, ᱨᱟᱡᱽᱫᱟ ᱢᱟᱹᱡᱷᱤ ᱵᱟᱵᱟ ᱡᱩᱵᱽᱨᱟᱡᱽ ᱴᱩᱰᱩ᱾ ᱟᱫᱚ ᱢᱟᱹᱡᱷᱤ ᱵᱟ, ᱱᱚᱣᱟ ᱢᱟᱭᱱᱚᱨᱤᱴᱤᱥ ᱫᱚ ᱪᱮᱫ ᱠᱟᱱᱟ? ᱚᱱᱟ ᱫᱚ ᱚᱠᱟᱨᱮ ᱚᱞ ᱢᱮᱱᱟᱜᱼᱟ ᱪᱮ ᱪᱮᱫ? ᱟᱨ ᱱᱚᱝᱠᱟ ᱠᱚ ᱢᱮᱱ ᱫᱚ ᱪᱮ ᱦᱚᱲᱟᱜ ᱯᱟᱹᱛᱭᱟᱹᱣ ᱦᱚᱸ ᱢᱮᱱᱟᱜᱼᱟ, ᱢᱟᱭᱱᱚᱨᱤᱴᱤᱥ ᱫᱚ ᱱᱩᱠᱩ ᱢᱩᱥᱞᱟᱹ ᱠᱚ ᱠᱟᱱᱟ ᱠᱚ, ᱪᱮ ᱚᱱᱠᱟᱱ ᱠᱟᱛᱷᱟ ᱠᱟᱱ ᱜᱮᱭᱟ ᱪᱮ ᱩᱱᱠᱩ ᱜᱮ, ᱪᱮ ᱚᱱᱟ ᱨᱮᱱᱟᱜ ᱞᱟᱹᱭ ᱛᱮᱫ ᱫᱚ ᱵᱷᱮᱜᱟᱨᱟᱜ ᱠᱟᱱᱟ? ᱪᱚᱞᱚ, ᱢᱚᱱᱳᱡᱽ ᱵᱟᱹᱵᱩ, ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱢᱟᱹᱡᱷᱤ ᱡᱩᱵᱽᱨᱟᱡᱽ ᱴᱩᱰᱩ᱾ ᱤᱧ ᱫᱚ ᱨᱟᱡᱽᱫᱟ ᱢᱟᱹᱡᱷᱤ ᱵᱟᱵᱟ ᱠᱟᱹᱱᱟᱹᱧ᱾ ᱡᱟᱦᱟᱸ ᱞᱮᱠᱟ ᱢᱚᱱᱳᱡᱽ ᱵᱟᱵᱩ ᱠᱩᱠᱞᱤ ᱞᱮᱠᱟᱛᱮ ᱡᱮ ᱢᱟᱭᱱᱚᱨᱤᱴᱤ ᱫᱚᱠᱚ ᱚᱠᱚᱭ ᱠᱟᱱᱟ, ᱛᱤᱱᱟᱹᱜ ᱨᱚᱠᱚᱢ ᱢᱟᱭᱱᱚᱨᱤᱴᱤ ᱠᱚ ᱦᱩᱭᱩᱜᱚᱜᱼᱟ? ᱢᱟᱭᱱᱚᱨᱤᱴᱤ ᱫᱚ ᱵᱟᱨ ᱨᱚᱠᱚᱢᱟᱜ ᱠᱚ ᱦᱩᱭᱩᱜᱚᱜᱼᱟ᱾ ᱢᱤᱫᱴᱤᱡ ᱫᱚ ᱦᱩᱭᱱᱟ ᱨᱤᱞᱤᱡᱤᱭᱟᱥ ᱢᱟᱭᱱᱚᱨᱤᱴᱤ ᱟᱨ ᱢᱤᱫᱴᱤᱡ ᱫᱚ ᱦᱩᱭᱱᱟ ᱞᱤᱝᱜᱩᱭᱤᱥᱴᱤᱠ ᱢᱟᱭᱱᱚᱨᱤᱴᱤ᱾ ᱨᱤᱞᱤᱡᱤᱭᱟᱥ ᱢᱟᱭᱱᱚᱨᱤᱴᱤ ᱡᱟᱦᱟᱸ ᱫᱚ ᱫᱷᱚᱨᱚᱢ ᱟᱫᱷᱟᱨ ᱛᱮᱠᱚ ᱰᱤᱠᱞᱮᱭᱟᱨᱚᱜᱼᱟ ᱥᱮᱠᱚ ᱪᱤᱱᱦᱤᱛᱚᱜᱼᱟ, ᱚᱱᱟ ᱫᱚ ᱥᱮᱱᱴᱨᱟᱞ ᱜᱚᱵᱷᱚᱨᱱᱢᱮᱱᱴ ᱛᱮ ᱟᱭᱰᱮᱱᱴᱤᱯᱷᱟᱭ ᱠᱚᱣᱟᱭ ᱪᱮ ᱥᱮᱱᱴᱨᱟᱞ ᱜᱚᱵᱷᱚᱨᱱᱢᱮᱱᱴ ᱮ ᱪᱤᱱᱦᱤᱛ ᱠᱚᱣᱟᱭ᱾ ᱟᱨ ᱢᱤᱫᱴᱤᱡ ᱢᱮᱱᱟᱜᱼᱟ ᱞᱤᱝᱜᱩᱭᱤᱥᱴᱤᱠ ᱢᱟᱭᱱᱚᱨᱤᱴᱤ, ᱡᱟᱦᱟᱸ ᱫᱚ ᱵᱷᱟᱥᱟ ᱤᱫᱤ ᱠᱟᱛᱮ᱾ ᱵᱷᱟᱥᱟ ᱤᱫᱤ ᱠᱟᱛᱮ ᱫᱚ ᱯᱚᱱᱚᱛ ᱥᱚᱨᱠᱟᱨ ᱪᱮ ᱥᱴᱮᱴ ᱜᱚᱵᱷᱚᱨᱱᱢᱮᱱᱴ ᱮ ᱪᱤᱱᱦᱤᱛ ᱠᱚᱣᱟᱭ ᱡᱮ ᱚᱠᱚᱭ ᱚᱠᱚᱭ ᱵᱷᱟᱥᱟ ᱠᱚᱫᱚ ᱢᱟᱭᱱᱚᱨᱤᱴᱤ ᱞᱮᱠᱟ ᱛᱮᱠᱚ ᱞᱮᱠᱷᱟᱜᱼᱟ᱾ ᱵᱷᱟᱨᱚᱛ ᱨᱮ ᱢᱟᱭᱱᱚᱨᱤᱴᱤᱡᱽ ᱠᱚ ᱡᱩᱫᱤ ᱵᱚᱱ ᱧᱮᱞᱟ, ᱪᱷᱚᱴᱤ ᱫᱷᱚᱨᱚᱢ ᱫᱚ ᱢᱟᱭᱱᱚᱨᱤᱴᱤ ᱢᱮᱱᱛᱮ ᱪᱤᱱᱦᱤᱛ ᱟᱠᱟᱱᱟ᱾ ᱡᱮᱢᱚᱱ ᱢᱮᱱᱟᱜᱼᱟ ᱤᱥᱞᱟᱢ, ᱠᱨᱤᱥᱪᱟᱱᱤᱴᱤ, ᱥᱤᱠᱷ ᱠᱚ, ᱯᱟᱨᱥᱤᱭᱟᱱ ᱡᱟᱦᱟᱸ ᱫᱚᱠᱚ ᱡᱳᱨᱟᱥᱴᱟᱨ ᱦᱚᱸᱠᱚ ᱢᱮᱛᱟ ᱠᱚᱣᱟ, ᱵᱩᱫᱽᱫᱷᱤᱥᱴ ᱟᱨ ᱡᱟᱭᱱᱤᱥᱴ ᱠᱚ᱾ ᱱᱩᱠᱩ ᱪᱷᱚᱴᱤ ᱫᱷᱚᱨᱚᱢ ᱫᱚ ᱢᱟᱭᱱᱚᱨᱤᱴᱤᱡᱽ ᱢᱮᱱᱛᱮ ᱠᱚ ᱪᱤᱱᱦᱤᱛ ᱟᱠᱟᱱᱟ᱾ ᱢᱚᱱᱳᱡᱽ ᱵᱟᱹᱵᱩ ᱡᱟᱦᱟᱸ ᱞᱮᱠᱟ ᱢᱤᱫᱴᱤᱡ ᱠᱩᱠᱞᱤ ᱫᱚᱦᱚ ᱠᱮᱜᱼᱟᱭ ᱡᱮ ᱢᱟᱭᱱᱚᱨᱤᱴᱤᱡᱽ ᱨᱮᱫᱚ ᱠᱷᱟᱹᱞᱤ ᱢᱩᱥᱚᱞᱢᱟᱱ ᱠᱚᱜᱮ ᱠᱚ ᱦᱤᱡᱩᱜᱼᱟ ᱠᱤ? ᱢᱟᱭᱱᱚᱨᱤᱴᱤ ᱡᱩᱫᱤ ᱵᱚᱱ ᱢᱮᱱᱠᱷᱟᱱ ᱢᱟᱭᱱᱚᱨᱤᱴᱤ ᱫᱚ ᱚᱠᱚᱭ ᱠᱟᱱᱟ ᱠᱚ? ᱟᱨ ᱚᱠᱚᱭ ᱫᱚ ᱥᱚᱨᱠᱟᱨ ᱪᱤᱱᱦᱤᱛ ᱠᱚᱣᱟ ᱢᱟᱭᱱᱚᱨᱤᱴᱤ ᱞᱮᱠᱟᱛᱮ? ᱡᱟᱦᱟᱸᱭ ᱢᱟᱭᱱᱚᱨᱤᱴᱤ, ᱢᱟᱱᱮ ᱟᱞᱯᱚ ᱥᱚᱝᱠᱷᱭᱟᱠ, ᱦᱤᱱᱫᱤ ᱛᱮ ᱡᱟᱦᱟᱸ ᱵᱚᱱ ᱢᱮᱱᱟ, ᱢᱟᱱᱮ ᱡᱟᱦᱟᱸᱭ ᱠᱚᱢ ᱥᱚᱝᱠᱷᱟ ᱨᱮ ᱢᱮᱱᱟᱜ ᱠᱚᱣᱟ, ᱢᱟᱱᱮ ᱟᱞᱯᱚ ᱥᱚᱝᱠᱷᱭᱟᱠ ᱢᱮᱱ ᱜᱟᱱᱚᱜᱼᱟ ᱡᱮ ᱢᱟᱱᱮ ᱦᱤᱱᱫᱩ ᱠᱚ, ᱩᱱᱠᱩ ᱫᱚ ᱵᱚᱦᱩ ᱥᱚᱝᱠᱷᱭᱟᱠ ᱠᱟᱱᱟ ᱠᱚ, ᱡᱚᱛᱚ ᱠᱷᱚᱱ ᱡᱟᱹᱥᱛᱤ ᱢᱮᱱᱟᱜ ᱠᱚᱣᱟ, ᱮᱱᱠᱷᱟᱱ ᱩᱱᱠᱩ ᱢᱟ ᱢᱟᱭᱱᱚᱨᱤᱴᱤ ᱵᱟᱝ ᱠᱚ ᱦᱩᱭ ᱫᱟᱲᱮᱭᱟᱜ ᱜᱮᱭᱟ, ᱱᱚᱣᱟ ᱫᱚ ᱴᱷᱟᱹᱣᱠᱟᱹ ᱜᱮᱭᱟ᱾ ᱚᱱᱟ ᱵᱟᱫ ᱠᱟᱛᱮ ᱡᱟᱦᱟᱸ ᱛᱤᱱᱟᱹᱜ ᱜᱮ ᱫᱷᱚᱨᱚᱢ ᱢᱮᱱᱟᱜᱼᱟ ᱵᱷᱟᱨᱚᱛ ᱨᱮ, ᱩᱱᱠᱩ ᱫᱚ ᱢᱟᱭᱱᱚᱨᱤᱴᱤ ᱢᱮᱱᱛᱮ ᱠᱚ ᱞᱮᱠᱷᱟᱜᱼᱟ᱾ ᱪᱤᱠᱟᱹᱛᱮ? ᱩᱱᱠᱩ ᱫᱚ ᱠᱚᱢ ᱥᱚᱝᱠᱷᱟ ᱨᱮ ᱢᱮᱱᱟᱜ ᱠᱚᱣᱟ, ᱡᱟᱦᱟᱸ ᱠᱚ ᱢᱮᱛᱟ ᱠᱚᱣᱟ ᱟᱞᱯᱚ ᱥᱚᱝᱠᱷᱭᱟᱠ᱾ ᱛᱚ ᱟᱞᱯᱚ ᱥᱚᱝᱠᱷᱭᱟᱠ ᱫᱚ ᱠᱷᱟᱹᱞᱤ ᱤᱥᱞᱟᱢ ᱫᱷᱚᱨᱚᱢ ᱡᱟᱦᱟᱸᱭ ᱠᱚ ᱢᱟᱱᱟᱣᱮᱫ ᱠᱚ ᱪᱮ ᱢᱩᱥᱚᱞᱢᱟᱱ ᱠᱚ ᱡᱟᱦᱟᱸᱭ ᱵᱚᱱ ᱢᱮᱛᱟ ᱠᱚᱣᱟ, ᱩᱱᱠᱩ ᱥᱩᱢᱩᱝ ᱫᱚ ᱵᱟᱝ ᱜᱮ, ᱚᱱᱟ ᱥᱟᱶᱛᱮ ᱟᱨᱦᱚᱸ ᱢᱚᱬᱮ ᱜᱚᱴᱟᱝ ᱫᱷᱚᱨᱢᱚ ᱡᱟᱦᱟᱸ ᱞᱮᱠᱟᱧ ᱞᱟᱹᱭ ᱠᱮᱜᱼᱟᱹᱧ, ᱦᱮᱸ ᱪᱮ, ᱩᱱᱠᱩ ᱦᱚᱸ ᱢᱟᱭᱱᱚᱨᱤᱴᱤ ᱢᱮᱱᱛᱮ ᱠᱚ ᱞᱮᱠᱷᱟ ᱟᱠᱟᱱᱟ᱾ ᱟᱫᱚ ᱢᱟᱹᱡᱷᱤ ᱵᱟᱵᱟ, ᱱᱚᱣᱟ ᱡᱟᱦᱟᱸ ᱞᱮᱠᱟᱢ ᱞᱟᱹᱭ ᱠᱮᱜᱼᱟ ᱢᱟᱭᱱᱚᱨᱤᱴᱤ ᱤᱫᱤ ᱠᱟᱛᱮᱱ, ᱟᱫᱚ ᱥᱚᱝᱵᱤᱫᱷᱟᱱ ᱨᱮᱭᱟᱜ ᱚᱠᱟ ᱟᱨᱴᱤᱠᱮᱞ ᱨᱮ ᱱᱚᱣᱟ ᱫᱚ ᱚᱞ ᱢᱮᱱᱟᱜᱼᱟ? ᱛᱮᱦᱮᱧ ᱢᱟᱭᱱᱚᱨᱤᱴᱤ ᱠᱚ ᱡᱟᱦᱟᱸ ᱜᱮ ᱱᱟᱦᱟᱜ ᱢᱮᱱᱟᱜ ᱟᱠᱟᱫ ᱠᱚᱣᱟ, ᱚᱱᱮᱢ ᱞᱟᱹᱭ ᱠᱮᱜᱼᱟ ᱡᱟᱦᱟᱸ ᱞᱮᱠᱟ ᱨᱤᱞᱤᱡᱤᱭᱟᱥ ᱢᱟᱭᱱᱚᱨᱤᱴᱤ ᱟᱨ ᱞᱤᱝᱜᱩᱭᱤᱥᱴᱤᱠ ᱢᱟᱭᱱᱚᱨᱤᱴᱤ ᱤᱫᱤ ᱠᱟᱛᱮᱱ ᱡᱟᱦᱟᱸ, ᱢᱟᱱᱮ ᱥᱚᱝᱵᱤᱫᱷᱟᱱ ᱨᱮᱱᱟᱝ ᱚᱠᱟ ᱟᱨᱴᱤᱠᱮᱞ ᱨᱮ ᱚᱞ ᱢᱮᱱᱟᱜᱼᱟ? ᱢᱟᱭᱱᱚᱨᱤᱴᱤ ᱡᱩᱫᱤ ᱵᱚᱱ ᱢᱮᱱᱟ, ᱥᱚᱝᱵᱤᱫᱷᱟᱱ ᱨᱮᱫᱚ ᱢᱟᱭᱱᱚᱨᱤᱴᱤ ᱫᱚ ᱚᱠᱚᱭ ᱠᱟᱱᱟ ᱠᱚ, ᱱᱚᱣᱟ ᱫᱚ ᱥᱚᱝᱵᱤᱫᱷᱟᱱ ᱫᱚ ᱚᱞ ᱫᱚ ᱵᱟᱹᱱᱩᱜ ᱟᱹᱱᱤᱡ᱾ ᱦᱚᱸ, ᱱᱚᱣᱟ ᱫᱚ ᱚᱞ ᱢᱮᱱᱟᱜᱼᱟ ᱡᱮ ᱢᱟᱭᱱᱚᱨᱤᱴᱤ ᱠᱚ ᱪᱮᱫ ᱪᱮᱫ ᱯᱷᱮᱥᱤᱞᱤᱴᱤ ᱠᱚ ᱧᱟᱢᱟ ᱟᱨ ᱪᱮᱫ ᱪᱮᱫ ᱯᱨᱚᱴᱮᱠᱥᱚᱱ ᱠᱚ ᱧᱟᱢᱟ, ᱪᱮᱫ ᱪᱮᱫ ᱥᱩᱨᱚᱠᱪᱷᱟ ᱠᱚ ᱧᱟᱢᱟ, ᱱᱚᱣᱟ ᱫᱚ ᱥᱚᱝᱵᱤᱫᱷᱟᱱ ᱨᱮ ᱚᱞ ᱢᱮᱱᱟᱜᱼᱟ᱾ ᱚᱱᱠᱟ ᱫᱚ ᱱᱟᱦᱟᱜ ᱪᱮᱫ ᱚᱞ ᱢᱮᱱᱟᱜᱼᱟ ᱟᱨ ᱚᱠᱟ ᱟᱨᱴᱤᱠᱮᱞ ᱨᱮ ᱚᱱᱟ ᱫᱚ ᱚᱞ ᱢᱮᱱᱟᱜᱼᱟ? ᱟᱹᱰᱤᱜᱟᱱ ᱜᱮ ᱟᱨᱴᱤᱠᱮᱞ ᱢᱮᱱᱟᱜᱼᱟ, ᱡᱮᱞᱮᱠᱟ ᱟᱨᱴᱤᱠᱮᱞ 15, ᱟᱨᱴᱤᱠᱮᱞ 15 ᱨᱮᱦᱚᱸ ᱢᱮᱱᱟᱜᱼᱟ᱾ ᱡᱮᱢᱚᱱ ᱟᱨᱴᱤᱠᱮᱞ 15 ᱨᱮᱭᱟᱜ 5, Nothing in this article or subclause G of clause 1 of Article 19 shall prevent the state from making any special provision by law for the advancement of any socially and educationally backward classes of citizens, for the scheduled caste and scheduled tribes, in so far as such a special provision relate to their admission to educational institution, including private educational institution, whether aided or unaided by the state, other than the minority educational institution referred to in clause 1 of Article 30. ᱱᱚᱰᱮ ᱱᱚᱣᱟᱭ ᱢᱮᱱᱮᱜᱼᱟ ᱡᱮ ᱯᱨᱟᱭᱵᱷᱮᱴ ᱥᱠᱩᱞ ᱨᱮ ᱪᱟᱦᱮ ᱩᱱᱤ ᱫᱚ ᱜᱚᱨᱢᱮᱱᱴ ᱴᱟᱠᱟ ᱧᱟᱢᱮᱫ ᱪᱟᱦᱮ ᱵᱟᱭ ᱧᱟᱢᱮᱫ, ᱥᱮ ᱜᱚᱨᱢᱮᱱᱴ ᱥᱠᱩᱞ ᱨᱮ ᱫᱚ ᱡᱟᱦᱟᱸ ᱛᱤᱱᱟᱹᱜ ᱜᱮ ᱠᱚᱢᱡᱳᱨ ᱵᱚᱨᱜᱽ ᱠᱚ ᱢᱮᱱᱟᱜ ᱠᱚᱣᱟ, ᱥᱳᱥᱟᱞᱤ ᱤᱠᱳᱱᱚᱢᱤᱠᱮᱞᱤ ᱡᱟᱦᱟᱸᱭ ᱠᱚ ᱠᱚᱢᱡᱳᱨ ᱜᱮᱭᱟ ᱠᱚ, ᱩᱱᱠᱩ ᱞᱟᱹᱜᱤᱫ ᱥᱯᱮᱥᱟᱞ ᱯᱨᱚᱵᱷᱤᱡᱚᱱ ᱛᱟᱦᱮᱱᱟ ᱚᱱᱟ ᱥᱠᱩᱞ ᱨᱮ ᱮᱰᱢᱤᱥᱚᱱ ᱠᱚ ᱞᱟᱹᱜᱤᱫ᱾ ᱤᱠᱷᱟᱹᱭ ᱟᱨᱴᱤᱠᱮᱞ 30 ᱠᱮ ᱛᱟᱦᱟᱛ ᱡᱟᱦᱟᱸᱭ ᱜᱮ ᱢᱟᱭᱱᱚᱨᱤᱴᱤ ᱥᱠᱩᱞ ᱠᱷᱩᱞᱟᱹ, ᱚᱱᱟ ᱵᱟᱫ ᱠᱟᱛᱮ ᱟᱨᱴᱤᱠᱮᱞ 30 ᱨᱮᱫᱚ ᱢᱮᱱᱟᱜᱼᱟ ᱡᱮ ᱢᱟᱭᱱᱚᱨᱤᱴᱤ ᱠᱚ ᱟᱠᱚᱣᱟᱜ ᱥᱠᱩᱞ ᱠᱚ ᱠᱷᱩᱞᱟᱹᱣ ᱫᱟᱲᱮᱭᱟᱜᱼᱟ᱾ ᱡᱮᱞᱮᱠᱟ ᱢᱟᱫᱽᱨᱟᱥᱟ ᱵᱚᱱ ᱧᱮᱞᱮᱜᱼᱟ, ᱥᱮ ᱜᱩᱨᱩᱫᱩᱣᱟᱨᱟ ᱥᱤᱠᱷ ᱠᱚᱣᱟᱜ, ᱟᱨ ᱡᱟᱦᱟᱸ ᱛᱤᱱᱟᱹᱜ ᱜᱮ ᱟᱵᱚ ᱪᱟᱨᱪ ᱥᱠᱩᱞ ᱵᱚᱱ ᱧᱮᱞᱟ, ᱡᱮᱢᱚᱱ ᱡᱟᱢᱥᱮᱫᱽᱯᱩᱨ ᱨᱮ ᱵᱮᱞᱰᱤ ᱪᱟᱨᱪ ᱥᱮ ᱞᱟᱭᱞᱟ ᱥᱠᱩᱞ, ᱱᱚᱣᱟ ᱠᱚᱫᱚ ᱢᱟᱭᱱᱚᱨᱤᱴᱤ ᱤᱱᱥᱴᱤᱴᱤᱭᱩᱴ ᱠᱟᱱᱟ᱾ ᱱᱚᱣᱟ ᱨᱮᱫᱚ ᱟᱠᱚ ᱡᱟᱦᱟᱸ ᱞᱮᱠᱟ ᱥᱟᱱᱟ ᱠᱚᱣᱟ, ᱢᱟᱱᱮ ᱟᱠᱚ ᱚᱠᱟ ᱞᱮᱠᱟ ᱥᱟᱵᱡᱮᱠᱴ ᱫᱚᱦᱚ ᱥᱟᱱᱟ ᱠᱚᱣᱟ, ᱚᱠᱚᱭ ᱠᱚᱠᱚ ᱮᱯᱚᱭᱮᱱᱴ ᱠᱚ ᱮᱢᱟ ᱠᱚᱣᱟ, ᱚᱱᱟ ᱠᱚᱫᱚ ᱟᱠᱚᱣᱟᱜ ᱤᱱᱰᱤᱯᱮᱱᱰᱮᱱᱴ ᱵᱚᱰᱤ ᱞᱮᱠᱟ ᱠᱚ ᱠᱟᱹᱢᱤᱭᱟ᱾ ᱚᱱᱟ ᱫᱚ ᱜᱚᱨᱢᱮᱱᱴᱟᱜ ᱤᱱᱴᱟᱨᱯᱷᱮᱭᱟᱨᱮᱱᱥ ᱫᱚ ᱠᱷᱩᱵ ᱠᱚᱢ ᱜᱮ ᱛᱟᱦᱮᱱᱟ᱾ ᱚᱱᱟ ᱤᱱᱥᱴᱤᱴᱤᱭᱩᱴ ᱨᱮᱫᱚ ᱡᱟᱦᱟᱸ ᱟᱨᱴᱤᱠᱮᱞ 15 ᱨᱮᱭᱟᱜ 5 ᱫᱚ ᱵᱟᱭ ᱞᱟᱹᱜᱩᱜᱼᱟ᱾ ᱢᱟᱱᱮ ᱚᱸᱰᱮ ᱫᱚ ᱨᱮᱸᱜᱮᱡ ᱜᱤᱫᱽᱨᱟᱹ ᱠᱚ ᱡᱟᱦᱟᱸ ᱯᱨᱟᱣᱫᱷᱟᱱ ᱮᱴᱟᱜ ᱥᱠᱩᱞ ᱨᱮ ᱢᱮᱱᱟᱜᱼᱟ, ᱚᱱᱟ ᱨᱮᱭᱟᱜ ᱯᱨᱟᱣᱫᱷᱟᱱ ᱫᱚ ᱱᱚᱜᱼᱚ ᱱᱟ 30 ᱟᱨᱴᱤᱠᱮᱞ ᱛᱟᱦᱟᱛ ᱡᱟᱦᱟᱸ ᱜᱮ ᱥᱠᱩᱞ ᱠᱷᱩᱞᱟᱹᱣ ᱠᱚᱜᱼᱟ, ᱚᱱᱟ ᱫᱚ, ᱚᱱᱟ ᱨᱮᱭᱟᱜ ᱯᱨᱚᱵᱷᱤᱡᱚᱱ ᱫᱚ ᱵᱟᱭ ᱞᱟᱹᱜᱩᱜᱼᱟ᱾ ᱟᱨᱚ ᱡᱩᱫᱤ ᱵᱚᱱ ᱧᱮᱞᱟ ᱟᱨᱴᱤᱠᱮᱞ 29, ᱮᱱᱠᱷᱟᱱ ᱟᱨᱴᱤᱠᱮᱞ 29 ᱨᱮ ᱪᱮᱫ ᱢᱮᱱᱟᱜᱼᱟ, ᱚᱱᱟ ᱵᱚᱱ ᱧᱮᱞ ᱧᱚᱜᱟ ᱠᱟᱹᱴᱤᱡ᱾ ᱟᱨᱴᱤᱠᱮᱞ 29 ᱢᱮᱱᱟᱜᱼᱟ protection of interest of minorities, ᱢᱟᱱᱮ ᱢᱟᱭᱱᱚᱨᱤᱴᱤᱡᱽ ᱠᱚᱣᱟᱜ ᱯᱨᱚᱴᱮᱠᱥᱚᱱ ᱚᱠᱟ ᱞᱮᱠᱟ ᱠᱚ ᱧᱟᱢᱟ, ᱚᱱᱟ ᱨᱮᱭᱟᱜ ᱱᱚᱰᱮ ᱚᱞ ᱢᱮᱱᱟᱜᱼᱟ᱾ Any section of the citizens residing in the territory of India or any part thereof, having a distinct language, script or culture of its own, shall have the right to conserve the same. ᱢᱟᱱᱮ ᱱᱚᱣᱟ ᱨᱮᱭᱟᱜ ᱢᱮᱱᱮᱛ ᱫᱚ ᱱᱚᱣᱟ ᱦᱩᱭᱮᱱᱟ ᱡᱮ ᱡᱟᱦᱟᱸᱭ ᱜᱮ ᱵᱷᱟᱨᱚᱛ ᱨᱮ ᱱᱟᱜᱚᱨᱤᱠ ᱠᱚ ᱢᱮᱱᱟᱜ ᱠᱚᱣᱟ, ᱡᱟᱦᱟᱸᱭ ᱜᱮ ᱟᱠᱚᱣᱟᱜ ᱵᱷᱟᱥᱟ, ᱪᱤᱠᱤ ᱥᱮ ᱫᱷᱚᱨᱚᱢ ᱥᱮ ᱠᱟᱞᱪᱟᱨ ᱢᱮᱱᱟᱜ ᱛᱟᱠᱚᱣᱟ, ᱩᱱᱠᱩ ᱫᱚ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱨᱴᱤᱠᱮᱞ 29 ᱞᱮᱠᱟᱛᱮ ᱚᱱᱟ ᱥᱩᱨᱚᱠᱪᱷᱟ ᱨᱮᱭᱟᱜ ᱚᱫᱷᱤᱠᱟᱨ ᱠᱚ ᱧᱟᱢᱮᱜᱼᱟ᱾ ᱥᱟᱶᱛᱮ ᱟᱵᱚ ᱡᱩᱫᱤᱢ ᱧᱮᱞᱟ 350A, 350A, facilities of instruction in the mother tongue at primary stage. ᱢᱟᱱᱮ ᱯᱨᱟᱭᱢᱟᱨᱤ ᱞᱮᱵᱷᱮᱞ ᱨᱮ, ᱯᱨᱟᱭᱢᱟᱨᱤ ᱥᱠᱩᱞ ᱨᱮ ᱱᱤᱡᱮᱨᱟᱜ ᱢᱟᱛᱨᱤ ᱵᱷᱟᱥᱟ ᱛᱮᱠᱚ ᱯᱟᱲᱦᱟᱣ ᱫᱟᱲᱮᱭᱟᱜᱼᱟ, ᱚᱱᱟ ᱨᱮᱭᱟᱜ ᱚᱫᱷᱤᱠᱟᱨ ᱮ ᱮᱢ ᱟᱠᱟᱫ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ 350A ᱨᱮ᱾ It shall be the endeavor of every state and of every local authority within the state to provide adequate facilities for instruction in the mother tongue at the primary stage of education to children belonging to linguistic minority groups, and the President may issue such direction to any state as he considered necessary or proper for securing the provisions of such facilities. ᱢᱟᱱᱮ ᱞᱤᱝᱜᱩᱭᱥᱴᱤᱠ ᱢᱟᱭᱱᱚᱨᱤᱴᱤ ᱜᱨᱩᱯ ᱠᱚ ᱞᱟᱹᱜᱤᱫ ᱱᱚᱣᱟ ᱚᱫᱷᱤᱠᱟᱨ ᱥᱚᱝᱵᱤᱫᱷᱟᱱ ᱨᱮ ᱢᱮᱱᱟᱜ ᱛᱟᱠᱚᱣᱟ ᱡᱮ ᱟᱠᱚᱣᱟᱜ ᱢᱟᱛᱨᱤ ᱵᱷᱟᱥᱟ ᱛᱮ ᱯᱨᱟᱭᱢᱟᱨᱤ ᱥᱴᱮᱡᱽ ᱨᱮᱠᱚ ᱯᱟᱲᱦᱟᱣ ᱫᱟᱲᱮᱭᱟᱜᱼᱟ᱾ ᱟᱨ ᱠᱷᱟᱹᱞᱤ ᱚᱫᱷᱤᱠᱟᱨ ᱫᱚ ᱵᱟᱭ ᱮᱢ ᱟᱠᱟᱫᱼᱟ, ᱱᱚᱣᱟ ᱫᱚ ᱥᱴᱮᱴ ᱜᱚᱵᱷᱚᱨᱱᱢᱮᱱᱴᱟᱜ ᱫᱟᱹᱭᱠᱟᱹ ᱠᱟᱱᱟ, ᱥᱮ ᱡᱟᱦᱟᱸ ᱜᱮ ᱞᱳᱠᱟᱞ ᱚᱛᱷᱚᱨᱤᱴᱤ ᱢᱮᱱᱟᱜ ᱠᱚᱣᱟ ᱩᱱᱠᱩᱣᱟᱜ ᱱᱚᱣᱟ ᱫᱟᱹᱭᱠᱟᱹ ᱠᱟᱱᱟ ᱡᱮ ᱯᱨᱟᱭᱢᱟᱨᱤ ᱥᱴᱮᱡᱽ ᱨᱮ ᱢᱟᱛᱨᱤ ᱵᱷᱟᱥᱟ ᱛᱮᱠᱚ ᱯᱟᱲᱦᱟᱜ ᱢᱟ ᱢᱮᱱᱛᱮ᱾ ᱟᱫᱚ ᱢᱟᱹᱡᱷᱤ ᱵᱟᱵᱟ, ᱱᱚᱝᱠᱟ ᱦᱚᱸ ᱟᱹᱰᱤᱜᱟᱱ ᱟᱵᱚ ᱛᱟᱞᱟᱨᱮ ᱦᱚᱲ ᱠᱚᱠᱚ ᱠᱩᱠᱞᱤᱭᱟ ᱡᱮ ᱡᱩᱫᱤ ᱢᱟᱭᱱᱚᱨᱤᱴᱤ, ᱡᱩᱫᱤ ᱟᱵᱚ ᱞᱮᱠᱷᱟᱭᱮᱱᱟ ᱵᱚᱱ, ᱢᱟᱭᱱᱚᱨᱤᱴᱤ ᱤᱭᱟᱹ ᱨᱮᱵᱚᱱ ᱧᱟᱢ ᱠᱮᱜᱼᱟ, ᱨᱤᱞᱤᱡᱤᱭᱟᱥ ᱢᱟᱭᱱᱚᱨᱤᱴᱤ ᱦᱩᱭᱩᱜ ᱭᱟ ᱞᱤᱝᱜᱩᱭᱥᱴᱤᱠ ᱢᱟᱭᱱᱚᱨᱤᱴᱤ ᱤᱫᱤ ᱠᱟᱛᱮ, ᱮᱱᱠᱷᱟᱱ ᱡᱟᱦᱟᱸ ᱡᱮ ᱟᱵᱚ ᱢᱤᱫᱴᱤᱡ ᱥᱤᱰᱩᱞ ᱴᱨᱟᱭᱤᱵᱽ, ᱚᱱᱩᱥᱩᱪᱤᱛ ᱡᱚᱱᱚᱡᱟᱛᱤ ᱨᱮ ᱟᱵᱚ ᱵᱚᱱ ᱞᱮᱠᱷᱟ ᱟᱠᱟᱱᱟ, ᱪᱮᱫ ᱱᱚᱣᱟ ᱨᱮ ᱡᱟᱦᱟᱱᱟᱜ ᱯᱨᱚᱵᱷᱟᱵᱽ ᱯᱟᱲᱟᱜᱼᱟ? ᱪᱚᱞᱚ ᱜᱚᱯᱮ ᱵᱟᱹᱵᱩ, ᱟᱹᱰᱤ ᱵᱷᱟᱹᱜᱤ ᱠᱩᱠᱞᱤ᱾ ᱨᱤᱞᱤᱡᱤᱭᱟᱥ ᱢᱟᱭᱱᱚᱨᱤᱴᱤ ᱨᱮᱭᱟᱜ ᱥᱴᱮᱴᱟᱥ ᱫᱚ ᱛᱚᱠᱷᱚᱱ ᱜᱮᱵᱚᱱ ᱧᱟᱢᱟ ᱡᱚᱠᱷᱚᱱ ᱟᱵᱚᱣᱟᱜ ᱟᱞᱟᱜᱽ ᱫᱷᱚᱨᱚᱢ ᱠᱳᱰ ᱛᱟᱦᱮᱱᱟ ᱟᱨ ᱟᱵᱚᱣᱟᱜ ᱟᱞᱟᱜᱽ ᱫᱷᱚᱨᱚᱢ ᱢᱮᱱᱛᱮ ᱜᱚᱨᱢᱮᱱᱴᱟᱜ ᱚᱲᱟᱜ ᱨᱮ ᱥᱮ ᱜᱚᱨᱢᱮᱱᱴᱟᱜ ᱨᱮᱡᱤᱥᱴᱟᱨ ᱨᱮ ᱟᱵᱚ ᱨᱤᱠᱚᱜᱱᱤᱥᱚᱱ ᱵᱚᱱ ᱧᱟᱢᱟ, ᱛᱚᱵᱮ ᱮᱱᱟᱝ ᱜᱮ ᱟᱵᱚ ᱫᱚ ᱨᱤᱞᱤᱡᱤᱭᱟᱥ ᱢᱟᱭᱱᱚᱨᱤᱴᱤ ᱨᱮᱭᱟᱜ ᱥᱴᱮᱴᱟᱥ ᱫᱚᱵᱚᱱ ᱧᱟᱢᱟ᱾ ᱨᱤᱞᱤᱡᱤᱭᱟᱥ ᱢᱟᱭᱱᱚᱨᱤᱴᱤ ᱥᱴᱮᱴᱟᱥ ᱡᱩᱫᱤ ᱵᱚᱱ ᱧᱟᱢᱟ, ᱡᱮᱢᱚᱱ ᱡᱟᱦᱟᱸ ᱞᱮᱠᱟ ᱜᱳᱯᱤ ᱵᱟᱹᱵᱩ ᱛᱟᱹᱠᱤᱱ ᱠᱤᱱ ᱞᱟᱹᱭ ᱠᱮᱜᱼᱟ ᱡᱮ ᱟᱵᱚ ᱡᱟᱦᱟᱸ ᱜᱮ ᱥᱤᱰᱩᱞ ᱴᱨᱟᱭᱤᱵᱽ ᱨᱮ ᱯᱷᱮᱥᱤᱞᱤᱴᱤ ᱵᱚᱱ ᱧᱟᱢᱟ, ᱚᱱᱟ ᱵᱚᱱ ᱟᱫᱟ ᱠᱤ? ᱚᱱᱠᱟ ᱠᱟᱛᱷᱟ ᱫᱚ ᱵᱟᱝ ᱠᱟᱱᱟ᱾ ᱟᱵᱚ ᱨᱤᱞᱤᱡᱤᱭᱟᱥ ᱢᱟᱭᱱᱚᱨᱤᱴᱤ ᱨᱮᱭᱟᱜ ᱥᱴᱮᱴᱟᱥ ᱧᱟᱢ ᱠᱟᱛᱮ ᱨᱮᱦᱚᱸ ᱟᱵᱚ ᱡᱟᱦᱟᱸ ST SC ᱨᱮ ᱡᱟᱦᱟᱸ ᱫᱟᱨᱡᱟ ᱢᱮᱱᱟᱜᱼᱟ, ᱚᱱᱟ ᱫᱟᱨᱡᱟ ᱫᱚ ᱛᱟᱦᱮᱱ ᱜᱮᱭᱟ᱾ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱨᱴᱤᱠᱮᱞ 25 ᱨᱮ ᱢᱮᱱᱟᱜᱼᱟ ᱡᱮ ᱵᱷᱟᱨᱚᱛ ᱨᱮᱱ ᱡᱟᱦᱟᱸᱭ ᱜᱮ ᱱᱟᱜᱚᱨᱤᱠ ᱥᱮ ᱡᱟᱦᱟᱸᱭ ᱜᱮ ᱦᱚᱲ, ᱩᱱᱤ ᱫᱚ ᱡᱟᱦᱟᱸ ᱟᱡᱟᱜ ᱤᱪᱪᱷᱟ ᱞᱮᱠᱟᱛᱮ ᱩᱱᱤ ᱫᱚ ᱫᱷᱚᱨᱚᱢᱮ ᱢᱟᱱᱟᱣ ᱫᱟᱲᱮᱭᱟᱜᱼᱟ, ᱪᱟᱦᱮ ᱩᱱᱤ ᱫᱚ ST ᱦᱩᱭᱩᱜ, ᱪᱟᱦᱮ SC ᱦᱩᱭᱩᱜ᱾ ᱛᱮᱦᱮᱧ ᱢᱤᱫᱴᱤᱡ ᱥᱤᱰᱩᱞ ᱴᱨᱟᱭᱤᱵᱽ ᱡᱩᱫᱤ ᱠᱷᱨᱤᱥᱪᱟᱱ ᱫᱷᱚᱨᱚᱢᱮ ᱢᱟᱱᱟᱣᱮᱫᱼᱟᱭ, ᱩᱱᱤ ᱫᱚ ᱥᱤᱰᱩᱞ ᱴᱨᱟᱭᱤᱵᱽ ᱢᱮᱱᱛᱮ ᱞᱮᱠᱷᱟ ᱟᱠᱟᱱᱟ᱾ ᱛᱮᱦᱮᱧ ᱩᱱᱤ ᱡᱩᱫᱤ ᱢᱮᱱᱟᱭ, "ᱵᱟᱝᱜᱮ, ᱤᱧ ᱫᱚ ᱠᱷᱨᱤᱥᱪᱟᱱ ᱫᱷᱚᱨᱚᱢ ᱫᱚ ᱵᱟᱹᱧ ᱢᱟᱱᱟᱣᱟ, ᱤᱧ ᱫᱚ ᱥᱟᱨᱱᱟ ᱫᱷᱚᱨᱚᱢᱤᱧ ᱢᱟᱱᱟᱣᱟ", ᱮᱱ ᱨᱮᱦᱚᱸ ᱩᱱᱤᱭᱟᱜ ᱡᱟᱦᱟᱸ ᱥᱤᱰᱩᱞ ᱴᱨᱟᱭᱤᱵᱽ ᱨᱮᱭᱟᱜ ᱥᱴᱮᱴᱟᱥ, ᱚᱱᱟ ᱫᱚ ᱵᱟᱭ ᱪᱟᱵᱟᱜ ᱛᱟᱭᱟ᱾ ᱡᱮᱢᱚᱱ ᱱᱤᱛᱚᱜ ᱵᱚᱱ ᱧᱮᱞᱮᱜᱼᱟ, ᱟᱹᱰᱤ ᱜᱟᱱ ᱜᱮ ᱠᱷᱨᱤᱥᱪᱟᱱ ᱟᱠᱟᱱᱟ ᱠᱚ ᱟᱵᱚᱨᱮᱱ ᱟᱹᱫᱤᱵᱟᱹᱥᱤ ᱠᱚ, ᱠᱟᱹᱡ ᱩᱱᱠᱩ ᱢᱟ ST ᱨᱮᱭᱟᱜ ᱫᱟᱨᱡᱟ, ᱡᱟᱦᱟᱸ ᱯᱷᱮᱥᱤᱞᱤᱴᱤ, ᱚᱱᱟ ᱢᱟᱠᱚ ᱧᱟᱢᱮᱫ ᱜᱮᱭᱟ, ᱚᱱᱟ ᱠᱷᱚᱱᱟᱜ ᱢᱟ ᱵᱟᱠᱚ ᱵᱚᱧᱪᱤᱛ ᱟᱠᱟᱱᱟ᱾ ᱚᱱᱠᱟᱜᱮ ᱡᱩᱫᱤ ᱵᱚᱱ ᱧᱮᱞᱟ, ᱢᱩᱥᱚᱞᱢᱟᱱ ᱠᱚ ᱡᱟᱦᱟᱸ ᱤᱥᱞᱟᱢ ᱫᱷᱚᱨᱢᱚ ᱠᱚ ᱢᱟᱱᱟᱣᱮᱫᱼᱟ ᱠᱚ, ᱚᱱᱟ ᱫᱷᱚᱨᱚᱢ ᱨᱮᱱ ᱦᱚᱸ ᱟᱹᱰᱤᱜᱟᱱ ᱡᱟᱹᱛᱤ ᱠᱚ ᱥᱤᱰᱩᱞ ᱠᱟᱥᱴ ᱨᱮᱭᱟᱜ ᱥᱴᱮᱴᱟᱥ ᱠᱚ ᱧᱟᱢᱮᱫᱼᱟ ᱠᱚ᱾ ᱤᱱᱟᱹᱠᱷᱟᱱ ᱢᱟ ᱡᱩᱫᱤ ᱢᱟᱭᱱᱚᱨᱤᱴᱤ ᱢᱮᱱᱟᱜᱼᱟ ᱤᱥᱞᱟᱢ ᱫᱷᱚᱨᱢᱚ, ᱡᱩᱫᱤ ᱤᱥᱞᱟᱢ ᱫᱷᱚᱨᱢᱚ ᱡᱟᱦᱟᱸᱭ ᱢᱟᱱᱟᱣ, ᱮᱱᱠᱷᱟᱱ ᱩᱱᱤ ᱢᱟ ᱥᱤᱰᱩᱞ ᱠᱟᱥᱴ ᱨᱮᱭᱟᱜ ᱫᱟᱨᱡᱟ ᱢᱟ ᱵᱟᱝ ᱧᱟᱢ ᱫᱚᱨᱠᱟᱨ᱾ ᱮᱱᱠᱷᱟᱱ ᱪᱮᱠᱟ ᱠᱚ ᱧᱟᱢᱟ ᱩᱱᱠᱩ ᱫᱚ? ᱚᱱᱠᱟ ᱜᱮ ᱧᱮᱞᱟᱵᱚᱱ ᱱᱩᱠᱩ ᱥᱤᱠᱷᱤᱡᱚᱢ ᱠᱚ, ᱢᱟᱱᱮ ᱥᱤᱠᱷ ᱫᱷᱚᱨᱚᱢ ᱡᱟᱦᱟᱸ ᱠᱚ ᱢᱟᱱᱟᱣᱮᱫᱼᱟ ᱠᱚ, ᱚᱱᱟ ᱩᱱᱠᱩ ᱨᱮᱦᱚᱸ ᱟᱹᱰᱤ ᱜᱟᱱ ᱡᱟᱹᱛᱤ ᱠᱚ ᱢᱮᱱᱟᱜ ᱠᱚᱣᱟ ᱡᱟᱦᱟᱸᱭ ᱫᱚ ᱥᱤᱰᱩᱞ ᱠᱟᱥᱴ ᱨᱮ ᱥᱴᱮᱴᱟᱥ ᱠᱚ ᱧᱟᱢ ᱟᱠᱟᱫᱼᱟ ᱠᱚ᱾ ᱛᱚ ᱚᱱᱟ ᱢᱮᱱᱛᱮ ᱛᱮᱦᱮᱧ ᱱᱚᱣᱟ ᱫᱷᱟᱨᱱᱟ ᱥᱮ ᱱᱚᱣᱟ ᱩᱭᱦᱟᱹᱨ ᱡᱮ ᱢᱟ ᱡᱩᱫᱤ ᱢᱟᱭᱱᱚᱨᱤᱴᱤ ᱨᱮᱭᱟᱜ ᱟᱵᱚ ᱥᱴᱮᱴᱟᱥ ᱡᱩᱫᱤ ᱵᱚᱱ ᱧᱟᱢᱟ, ᱮᱸᱰᱮᱠᱷᱟᱱ ᱥᱤᱰᱩᱞ ᱴᱨᱟᱭᱤᱵᱽ ᱨᱮ ᱡᱟᱦᱟᱸ ᱯᱷᱮᱥᱤᱞᱤᱴᱤ ᱚᱱᱟ ᱵᱟᱵᱚᱱ ᱧᱟᱢᱟ᱾ ᱪᱮᱠᱟᱛᱮ? ᱥᱤᱰᱩᱞ ᱴᱨᱟᱭᱤᱵᱽᱥ ᱟᱨ ᱫᱷᱚᱨᱚᱢ ᱚᱸᱰᱮ ᱵᱷᱮᱜᱟᱨ ᱡᱤᱱᱤᱥ ᱠᱟᱱᱟ᱾ ᱥᱤᱰᱩᱞ ᱴᱨᱟᱭᱤᱵᱽ ᱫᱚ ᱡᱟᱦᱟᱸ ᱫᱷᱚᱨᱚᱢ ᱜᱮ ᱦᱩᱭ ᱫᱟᱲᱮᱭᱟᱜᱼᱟ, ᱡᱟᱦᱟᱸ ᱫᱷᱚᱨᱚᱢ ᱨᱤᱱᱤᱡ ᱜᱮ ᱦᱩᱭ ᱫᱟᱲᱮᱭᱟᱜᱼᱟ᱾ ᱡᱮᱢᱚᱱ ᱟᱵᱚ ᱡᱩᱫᱤ ᱵᱚᱱ ᱧᱮᱞᱟ ᱤᱥᱴᱟᱨᱱ ᱤᱱᱰᱤᱭᱟ ᱨᱮ ᱟᱹᱰᱤᱜᱟᱱ ᱱᱚᱝᱠᱟ ᱦᱚᱸ ᱢᱮᱱᱟᱜ ᱠᱚᱣᱟ ᱡᱟᱦᱟᱸ ᱠᱷᱨᱤᱥᱪᱟᱱᱤᱴᱤ ᱠᱚ ᱮᱰᱚᱯᱴ ᱟᱠᱟᱫ ᱠᱚ, ᱮᱱ ᱨᱮᱦᱚᱸ ᱫᱚ ᱥᱤᱰᱩᱞ ᱴᱨᱟᱭᱤᱵᱽᱥ ᱢᱮᱱᱛᱮ ᱞᱮᱠᱷᱟᱜ ᱠᱟᱱᱟ ᱠᱚ᱾ ᱚᱱᱠᱟᱜᱮ ᱟᱵᱚ ᱡᱩᱫᱤᱢ ᱧᱮᱞᱟ ᱫᱚᱠᱠᱷᱤᱱ ᱵᱷᱟᱨᱚᱛ ᱨᱮ ᱟᱹᱰᱤᱜᱟᱱ ᱡᱟᱦᱟᱸ ᱜᱮ ᱥᱤᱰᱩᱞ ᱴᱨᱟᱭᱤᱵᱽᱥ ᱠᱚ ᱢᱮᱱᱟᱜ ᱠᱚᱣᱟ, ᱦᱩᱭ ᱫᱟᱲᱮᱭᱟᱜᱼᱟ ᱟᱠᱚᱣᱟᱜ ᱪᱮᱫ ᱫᱷᱚᱨᱚᱢ ᱪᱚᱠᱚ ᱢᱟᱱᱟᱣ, ᱮᱱᱠᱷᱟᱱ ᱩᱱᱠᱩ ᱥᱤᱰᱩᱞ ᱴᱨᱟᱭᱤᱵᱽᱥ ᱠᱚ ᱢᱟᱱᱟᱣ, ᱢᱟᱱᱮ ᱥᱴᱮᱴᱟᱥ ᱠᱚ ᱧᱟᱢ ᱟᱠᱟᱫ ᱜᱮᱭᱟ ᱠᱚ᱾ ᱚᱱᱟ ᱢᱮᱱᱛᱮ ᱵᱷᱟᱨᱚᱛ ᱨᱮᱭᱟᱜ ᱥᱚᱝᱵᱤᱫᱷᱟᱱ 25 ᱞᱮᱠᱟᱛᱮ ᱡᱟᱦᱟᱸ ᱜᱮ ᱫᱷᱚᱨᱚᱢᱮᱢ ᱢᱟᱱᱟᱣ ᱫᱟᱲᱮᱭᱟᱜᱼᱟᱢ᱾ ᱟᱨ ᱥᱤᱰᱩᱞ ᱴᱨᱟᱭᱤᱵᱽᱥ ᱡᱟᱦᱟᱸ ᱥᱚᱝᱵᱤᱫᱷᱟᱱ ᱨᱮᱭᱟᱜ ᱢᱮᱱᱟᱜᱼᱟ, ᱚᱱᱟ ᱦᱚᱸ ᱯᱷᱮᱥᱤᱞᱤᱴᱤ᱾ ᱥᱤᱰᱩᱞ ᱴᱨᱟᱭᱤᱵᱽᱥ ᱫᱚ ᱢᱤᱫᱴᱤᱡ ᱣᱮ ᱚᱯᱷ ᱞᱟᱭᱤᱯᱷ ᱠᱟᱱᱟ, ᱵᱮᱠᱣᱟᱨᱰᱱᱮᱥ ᱠᱟᱱᱟ᱾ ᱥᱤᱰᱩᱞ ᱴᱨᱟᱭᱤᱵᱽᱥ ᱟᱜ ᱠᱨᱟᱭᱴᱮᱨᱤᱭᱟ ᱡᱟᱦᱟᱸᱭ ᱜᱮ ᱯᱷᱩᱞᱯᱷᱤᱞᱟᱭ, ᱩᱱᱤ ᱫᱚ ᱥᱤᱰᱩᱞ ᱴᱨᱟᱭᱤᱵᱽᱥ ᱨᱮ ᱥᱴᱮᱴᱟᱥ ᱮ ᱧᱟᱢᱟᱭ, ᱵᱷᱟᱞᱮ ᱩᱱᱤ ᱡᱟᱦᱟᱸᱭ ᱜᱮ ᱫᱷᱚᱨᱚᱢᱮ ᱢᱟᱱᱟᱣ᱾ ᱛᱚ ᱚᱱᱟ ᱢᱮᱱᱛᱮ ᱛᱮᱦᱮᱧ ᱱᱚᱣᱟ ᱢᱤᱫᱴᱤᱡ ᱡᱟᱦᱟᱸ ᱫᱷᱟᱨᱱᱟ ᱵᱮᱱᱟᱣ ᱟᱠᱟᱱᱟ ᱡᱮ ᱵᱟᱝ ᱡᱩᱫᱤ ᱟᱵᱚ ᱢᱟᱭᱱᱚᱨᱤᱴᱤ ᱨᱮᱭᱟᱜ ᱥᱴᱮᱴᱟᱥ ᱡᱩᱫᱤ ᱵᱚᱱ ᱧᱟᱢᱟ, ᱮᱸᱰᱮᱠᱷᱟᱱ ᱥᱤᱰᱩᱞ ᱴᱨᱟᱭᱤᱵᱽ ᱨᱮᱭᱟᱜ ᱡᱟᱦᱟᱸ ᱯᱷᱮᱥᱤᱞᱤᱴᱤ, ᱚᱱᱟ ᱫᱚ ᱵᱟᱵᱚᱱ ᱧᱟᱢᱟ᱾ ᱱᱚᱣᱟ ᱫᱚ ᱜᱟᱞᱟᱛ ᱫᱷᱟᱨᱱᱟ ᱠᱟᱱᱟ ᱟᱨ ᱱᱚᱣᱟ ᱫᱚ ᱵᱟᱨᱭᱟ ᱫᱚ ᱵᱷᱮᱜᱟᱨ ᱡᱤᱱᱤᱥ ᱠᱟᱱᱟ᱾ ᱛᱚ ᱢᱟᱹᱡᱷᱤ ᱵᱟ, ᱱᱚᱣᱟ ᱢᱟᱭᱱᱚᱨᱤᱴᱤ ᱡᱟᱦᱟᱸ ᱜᱮ ᱱᱟᱦᱟᱜ ᱢᱮᱱᱟᱜᱼᱟ, ᱯᱨᱚᱴᱮᱠᱥᱚᱱ ᱪᱮ ᱮᱢᱟᱱ ᱛᱮᱢᱟᱱ ᱡᱟᱦᱟᱸ ᱜᱮ ᱱᱟᱦᱟᱜ ᱯᱨᱚᱵᱷᱤᱡᱚᱱ ᱢᱮᱱᱟᱜᱼᱟ, ᱚᱱᱟ ᱧᱮᱞ ᱞᱟᱹᱜᱤᱫ ᱡᱟᱦᱟᱱᱟᱜ ᱚᱱᱠᱟᱱᱟᱜ ᱡᱤᱱᱤᱥ ᱡᱟᱦᱟᱱᱟᱜ ᱢᱮᱱᱟᱜᱼᱟ, ᱡᱟᱦᱟᱸᱛᱮ ᱱᱩᱠᱩᱣᱟᱜ ᱚᱱᱟ ᱞᱟᱵᱷ ᱠᱚ ᱧᱟᱢᱮᱫᱼᱟ ᱪᱮ ᱵᱟᱠᱚ ᱧᱟᱢᱮᱫᱼᱟ, ᱪᱮ ᱮᱢᱟᱱ ᱛᱮᱢᱟᱱ ᱛᱮᱭᱟᱜ ᱯᱨᱚᱴᱮᱠᱥᱚᱱ ᱠᱚ ᱧᱟᱢᱮᱫᱼᱟ ᱪᱮ, ᱚᱠᱚᱭ ᱧᱮᱞᱟᱭ ᱱᱚᱣᱟ ᱫᱚ? ᱪᱚᱞᱚ ᱢᱚᱱᱳᱡᱽ ᱵᱟᱹᱵᱩ, ᱟᱹᱰᱤ ᱟᱹᱰᱤ ᱥᱟᱨᱦᱟᱣ᱾ ᱡᱟᱦᱟᱸᱭ ᱜᱮ ᱡᱩᱫᱤ ᱢᱟᱭᱱᱚᱨᱤᱴᱤ ᱥᱴᱮᱴᱟᱥ ᱠᱚ ᱧᱟᱢ ᱠᱮᱜᱼᱟ ᱠᱚ, ᱤᱱᱟᱹᱠᱷᱟᱱ ᱱᱚᱣᱟ ᱦᱚᱸᱛᱚ ᱯᱨᱟᱵᱚᱫᱷᱟᱱ ᱛᱟᱦᱮᱸ ᱫᱚᱨᱠᱟᱨᱚᱜ ᱠᱟᱱᱟ ᱡᱮ ᱥᱟᱹᱨᱤᱜᱮ ᱩᱱᱠᱩ ᱜᱚᱨᱢᱮᱱᱴ ᱯᱟᱦᱴᱟ ᱠᱷᱚᱱᱟᱜ ᱥᱮ ᱮᱠᱴ ᱨᱮᱜᱮ ᱡᱩᱫᱤ ᱢᱮᱱᱟᱜᱼᱟ ᱡᱟᱦᱟᱱᱟᱜ ᱚᱱᱠᱟᱱᱟᱜ, ᱚᱱᱠᱟ ᱥᱟᱹᱨᱤ ᱥᱟᱹᱨᱤ ᱯᱨᱚᱴᱮᱠᱥᱚᱱ ᱠᱚ ᱧᱟᱢᱮᱜᱼᱟ ᱥᱮ ᱵᱟᱠᱚ ᱧᱟᱢᱮᱜᱼᱟ᱾ ᱱᱚᱜᱼᱚᱭ ᱧᱮᱞ ᱛᱟᱵᱚᱱ ᱯᱮ, the National Commission for Minorities, National Commission for Minorities Act 1992, ᱱᱚᱣᱟ ᱫᱚ ᱢᱤᱫᱴᱤᱡ ᱠᱚᱢᱤᱥᱚᱱ ᱵᱮᱱᱟᱣ ᱟᱠᱟᱱᱟ᱾ ᱟᱨ ᱱᱚᱣᱟ ᱥᱟᱶᱛᱮ ᱱᱚᱣᱟ ᱦᱚᱸ ᱞᱟᱹᱭ ᱥᱟᱱᱟᱧᱟ ᱡᱮ ᱱᱮᱥᱱᱟᱞ ᱠᱚᱢᱤᱥᱚᱱ ᱯᱷᱚᱨ ᱢᱟᱭᱱᱚᱨᱤᱴᱤᱡᱽ ᱫᱚ ᱥᱟᱝᱵᱤᱫᱷᱟᱱᱤᱠ ᱤᱠᱟᱭ ᱫᱚ ᱵᱟᱝ ᱠᱟᱱᱟ, ᱡᱮ ᱠᱚᱱᱥᱴᱤᱴᱤᱭᱩᱥᱚᱱᱟᱞ ᱤᱭᱩᱱᱤᱴ ᱫᱚ ᱵᱟᱝ ᱠᱟᱱᱟ᱾ ᱮᱱᱠᱷᱟᱱ ᱱᱚᱣᱟ ᱫᱚ ᱪᱮᱫ ᱠᱟᱱᱟ? ᱫᱚ ᱥᱴᱮᱪᱩᱴᱚᱨᱤ ᱤᱭᱩᱱᱤᱴ ᱠᱟᱱᱟ᱾ ᱮᱱᱠᱷᱟᱱ ᱥᱴᱮᱪᱩᱴᱚᱨᱤ ᱟᱨ ᱠᱚᱱᱥᱴᱤᱴᱤᱭᱩᱥᱚᱱᱟᱞ ᱤᱭᱩᱱᱤᱴ ᱫᱚ ᱯᱷᱚᱨᱚᱠ ᱫᱚ ᱪᱮᱫ ᱠᱟᱱᱟ? ᱠᱚᱱᱥᱴᱤᱴᱤᱭᱩᱥᱚᱱᱟᱞ ᱵᱚᱰᱤ ᱫᱚ ᱚᱱᱟ ᱵᱚᱱ ᱢᱮᱛᱟᱜᱟᱜᱼᱟ ᱡᱟᱦᱟᱸ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱚᱞ ᱢᱮᱱᱟᱜᱼᱟ᱾ ᱤᱠᱷᱟᱹᱡ ᱱᱮᱥᱱᱟᱞ ᱠᱚᱢᱤᱥᱚᱱ ᱯᱷᱚᱨ ᱢᱟᱭᱱᱚᱨᱤᱴᱤ ᱫᱚ ᱥᱚᱝᱵᱤᱫᱷᱟᱱ ᱨᱮᱫᱚ ᱚᱞ ᱫᱚ ᱵᱟᱹᱱᱩᱜ ᱟᱹᱱᱤᱡ᱾ ᱤᱠᱷᱟᱹᱡ ᱱᱚᱣᱟ ᱫᱚ ᱮᱠᱴ ᱨᱮ ᱢᱮᱱᱟᱜᱼᱟ, ᱢᱟᱱᱮ ᱮᱠᱴ ᱚᱯᱷ ᱯᱟᱨᱞᱟᱢᱮᱱᱴ᱾ ᱮᱱᱠᱷᱟᱱ ᱱᱚᱣᱟ ᱫᱚ ᱪᱮᱫ ᱠᱟᱱᱟ? ᱥᱴᱮᱪᱩᱴᱚᱨᱤ ᱵᱚᱰᱤ ᱠᱟᱱᱟ, ᱢᱟᱱᱮ ᱱᱚᱣᱟ ᱫᱚ ᱥᱚᱨᱠᱟᱨᱤ ᱢᱤᱫᱴᱤᱡ ᱵᱚᱰᱤ ᱠᱟᱱᱟ᱾ ᱚᱱᱟᱨᱮ ᱯᱩᱨᱟᱹ ᱚᱞ ᱢᱮᱱᱟᱜᱼᱟ ᱡᱮ ᱢᱟᱭᱱᱚᱨᱤᱴᱤᱡᱽ ᱠᱚ ᱛᱚ ᱪᱮᱫ ᱪᱮᱫ ᱯᱷᱮᱥᱤᱞᱤᱴᱤ ᱠᱚ ᱧᱟᱢᱟ, ᱟᱨ ᱚᱱᱟ ᱯᱷᱮᱥᱤᱞᱤᱴᱤ ᱵᱟᱠᱚ ᱧᱟᱢᱮᱫ ᱠᱷᱟᱱ ᱫᱚ ᱱᱮᱥᱱᱟᱞ ᱠᱚᱢᱤᱥᱚᱱ ᱯᱷᱚᱨ ᱢᱟᱭᱱᱚᱨᱤᱴᱤᱡᱽ ᱚᱱᱟᱭ ᱧᱮᱞᱟ᱾ ᱡᱮᱞᱮᱠᱟ ᱱᱚᱣᱟ ᱮᱠᱴ ᱨᱮᱭᱟᱜ ᱯᱟᱨᱟᱜᱨᱟᱯᱷ 9 ᱨᱮ ᱪᱮᱫ ᱮ ᱢᱮᱱᱟ? ᱯᱷᱟᱝᱥᱚᱱᱥ ᱚᱯᱷ the commission, ᱢᱟᱱᱮ ᱱᱮᱥᱱᱟᱞ ᱠᱚᱢᱤᱥᱚᱱ ᱯᱷᱚᱨ ᱢᱟᱭᱱᱚᱨᱤᱴᱤ ᱨᱮᱭᱟᱜ ᱪᱮᱫ ᱪᱮᱫ ᱫᱟᱹᱭᱠᱟᱹ ᱛᱮ ᱪᱮᱫ ᱪᱮᱫ ᱠᱟᱹᱢᱤ, ᱪᱮᱫ ᱪᱮᱫ ᱠᱟᱹᱢᱤ ᱦᱚᱨᱟ ᱠᱚ ᱧᱮᱞᱟ, ᱚᱱᱟ ᱱᱚᱰᱮ ᱚᱞ ᱢᱮᱱᱟᱜᱼᱟ᱾ ᱡᱮᱞᱮᱠᱟ ᱡᱮᱢᱚᱱ, evaluate the progress of the development of minorities under the union or state, ᱢᱟᱱᱮ ᱢᱟᱭᱱᱚᱨᱤᱴᱤᱡᱽ ᱠᱚ ᱛᱤᱱᱟᱹᱜ ᱠᱚ ᱛᱚᱨᱚᱠᱠᱤ ᱠᱮᱜᱼᱟ ᱥᱮ ᱛᱤᱱᱟᱹᱜ ᱰᱮᱵᱷᱞᱚᱯᱢᱮᱱᱴ ᱦᱩᱭ ᱟᱠᱟᱱ ᱛᱟᱠᱚᱣᱟ, ᱱᱚᱣᱟ ᱠᱚᱢᱤᱥᱚᱱᱮ ᱧᱮᱞᱟᱭ᱾ Monitor the working of the safeguard provided in the constitution and in laws enacted by the parliament and the state legislatures. ᱥᱚᱝᱵᱤᱫᱷᱟᱱ ᱨᱮ ᱡᱟᱦᱟᱸ ᱜᱮ ᱯᱨᱟᱣᱫᱷᱟᱱ ᱢᱮᱱᱟᱜᱼᱟ ᱢᱟᱭᱱᱚᱨᱤᱴᱤᱡᱽ ᱠᱚ ᱞᱟᱹᱜᱤᱫ, ᱱᱮᱥᱱᱟᱞ ᱠᱚᱢᱤᱥᱚᱱ ᱪᱮᱫ ᱪᱮᱫ ᱫᱟᱹᱭᱠᱟᱹ ᱛᱟᱭ ᱢᱮᱱᱟᱜᱼᱟ, ᱪᱮᱫ ᱪᱮᱫ ᱠᱟᱹᱢᱤ ᱦᱚᱨᱟ ᱠᱚ ᱢᱮᱱᱟᱜᱼᱟ, ᱚᱱᱟ ᱫᱚ ᱱᱚᱣᱟ ᱮᱠᱴ ᱨᱮᱭᱟᱜ ᱯᱮᱨᱟᱜᱨᱟᱯᱷ 9 ᱨᱮ ᱚᱞ ᱢᱮᱱᱟᱜᱼᱟ᱾ ᱪᱮᱫ ᱢᱮᱱᱟᱜᱼᱟ? Function of the commission. ᱱᱚᱣᱟ ᱠᱚᱢᱤᱥᱚᱱ ᱪᱮᱫ ᱪᱮᱫ ᱠᱚ ᱠᱟᱹᱢᱤᱭᱟ? ᱡᱮᱢᱚᱱ ᱢᱮᱱᱟᱜᱼᱟ, evaluate the progress of the development of minorities under the union and states. ᱢᱟᱭᱱᱚᱨᱤᱴᱤᱡᱽ ᱠᱚ ᱛᱤᱱᱟᱹᱜ ᱠᱚ ᱰᱮᱵᱷᱞᱚᱯ ᱠᱮᱜᱼᱟ ᱥᱮ ᱛᱤᱱᱟᱹᱜ ᱠᱚ ᱛᱚᱨᱚᱠᱤ ᱠᱮᱜᱼᱟ, ᱚᱱᱟ ᱠᱚ ᱧᱮᱞᱟᱭ᱾ Monitor the working of the safeguards provided in the constitution and in laws enacted by the parliament and in the state legislature. ᱱᱚᱣᱟ ᱠᱚᱢᱤᱥᱚᱱ ᱱᱚᱣᱟ ᱦᱚᱸ ᱧᱮᱞᱟ ᱡᱮ ᱢᱟᱭᱱᱚᱨᱤᱴᱤ ᱠᱚ ᱞᱟᱹᱜᱤᱫ ᱥᱚᱝᱵᱤᱫᱷᱟᱱ ᱨᱮ ᱡᱟᱦᱟᱸ ᱜᱮ ᱯᱨᱟᱣᱫᱷᱟᱱ ᱢᱮᱱᱟᱜᱼᱟ ᱥᱮ ᱩᱱᱠᱩ ᱞᱟᱹᱜᱤᱫ ᱡᱟᱦᱟᱸ ᱜᱮ ᱠᱟᱹᱱᱩᱱ ᱢᱮᱱᱟᱜᱼᱟ, ᱚᱱᱟ ᱴᱷᱤᱠ ᱢᱚᱛᱚᱭ ᱠᱟᱹᱢᱤᱭᱮᱫᱼᱟ ᱪᱮ ᱵᱟᱭ ᱠᱟᱹᱢᱤᱭᱮᱫᱼᱟ᱾ Make recommendations for the effective implementation of safeguards for the protection of the interest of the minorities by the central government or the state government. ᱟᱨ ᱛᱟᱞᱟ ᱛᱟᱞᱟ ᱨᱮ ᱱᱩᱭ ᱨᱤᱠᱚᱢᱮᱱᱰᱟᱭ ᱥᱮ ᱛᱟᱞᱟ ᱛᱟᱞᱟ ᱨᱮ ᱱᱩᱭ ᱥᱚᱨᱠᱟᱨᱮ ᱞᱟᱹᱭ ᱟᱭᱟ ᱡᱮ ᱢᱟᱭᱱᱚᱨᱤᱴᱤ ᱠᱚ ᱞᱟᱹᱜᱤᱫ ᱡᱟᱦᱟᱸ ᱛᱤᱱᱟᱹᱜ ᱜᱮ ᱥᱮᱯᱷᱜᱟᱨᱰ ᱡᱮ ᱡᱟᱦᱟᱸ ᱜᱮ ᱯᱨᱚᱴᱮᱠᱥᱚᱱ ᱫᱚᱨᱠᱟᱨᱚᱜ ᱠᱟᱱᱟ, ᱚᱱᱟ ᱠᱚ ᱴᱷᱤᱠ ᱢᱚᱛᱚ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱥᱮ ᱟᱨᱦᱚᱸ ᱛᱤᱱᱟᱹᱜ ᱜᱟᱱ ᱱᱚᱣᱟ ᱥᱮᱯᱷᱜᱟᱨᱰ ᱠᱚ ᱞᱟᱹᱜᱤᱫ ᱫᱚᱨᱠᱟᱨᱚᱜ, ᱚᱱᱟ ᱠᱚᱦᱚᱸᱭ ᱥᱚᱨᱠᱟᱨᱮ ᱞᱟᱹᱭ ᱟᱭᱟ᱾ Look into specific complaints regarding deprivation of rights and safeguards of the minorities and take up such matters with the appropriate authorities. ᱟᱨ ᱱᱚᱣᱟ ᱦᱚᱸᱭ ᱢᱮᱱᱮᱜᱼᱟ ᱡᱮ ᱡᱟᱦᱟᱸ ᱜᱮ ᱡᱩᱫᱤ ᱥᱤᱠᱟᱭᱚᱛ ᱧᱟᱢᱚᱜ ᱠᱟᱱᱟ ᱥᱮ ᱡᱟᱦᱟᱸ ᱜᱮ ᱡᱩᱫᱤ ᱠᱚᱢᱯᱞᱮᱱ ᱧᱟᱢᱚᱜ ᱠᱟᱱᱟ ᱡᱮ ᱢᱟᱭᱱᱚᱨᱤᱴᱤᱡᱽ ᱠᱚ ᱫᱚ ᱟᱠᱚᱣᱟᱜ ᱚᱫᱷᱤᱠᱟᱨ ᱠᱷᱚᱱᱟᱜ ᱠᱚ ᱵᱚᱧᱪᱤᱛᱚᱜ ᱠᱟᱱᱟ, ᱚᱱᱟ ᱦᱚᱸ ᱱᱚᱣᱟ ᱱᱮᱥᱱᱟᱞ ᱠᱚᱢᱤᱥᱚᱱ ᱯᱷᱚᱨ ᱢᱟᱭᱱᱚᱨᱤᱴᱤᱡᱽ ᱮ ᱧᱮᱞᱟᱭ᱾ Cause study to be undertaken into problems arising out of any discrimination against minorities and recommended measures for their removal. ᱡᱟᱦᱟᱸ ᱜᱮ ᱡᱩᱫᱤ ᱚᱫᱷᱤᱠᱟᱨ ᱛᱟᱠᱚ ᱢᱮᱱᱟᱜᱼᱟ, ᱚᱱᱟ ᱠᱷᱚᱱᱟᱜ ᱠᱚ ᱵᱚᱧᱪᱤᱛᱚᱜ ᱠᱟᱱᱟ ᱥᱮᱠᱚ ᱵᱷᱮᱫᱽ ᱵᱷᱟᱣᱚᱜ ᱠᱟᱱᱟ, ᱡᱟᱦᱟᱸ ᱜᱮ, ᱪᱟᱦᱮ ᱫᱟᱜ ᱞᱩ ᱜᱷᱟᱴ ᱨᱮ ᱦᱩᱭᱩᱜ, ᱥᱮ ᱨᱳᱰ ᱠᱚᱨᱮ ᱦᱩᱭᱩᱜ, ᱪᱟᱦᱮ ᱥᱮ ᱦᱳᱴᱮᱞ ᱠᱚᱨᱮ ᱦᱩᱭᱩᱜ, ᱚᱱᱠᱟ ᱜᱮ ᱡᱩᱫᱤ ᱢᱟᱭᱱᱚᱨᱤᱴᱤ ᱠᱚ ᱥᱟᱞᱟᱜ ᱵᱷᱮᱫᱽ ᱵᱷᱟᱣ ᱦᱩᱭᱩᱜ ᱠᱟᱱᱟ, ᱤᱱᱟᱹᱠᱷᱟᱱ ᱱᱚᱣᱟ ᱦᱚᱸ ᱠᱚᱢᱤᱥᱚᱱᱮ ᱧᱮᱞᱟᱭ᱾ Conduct studies, research and analysis on the issues relating to socio-economic and educational development of minority. ᱱᱚᱣᱟ ᱦᱚᱸ ᱥᱴᱟᱰᱤᱭᱟ ᱟᱨᱮ ᱨᱤᱥᱟᱨᱪᱟ ᱡᱮ ᱢᱟᱭᱱᱚᱨᱤᱴᱤ ᱠᱚᱣᱟᱜ ᱟᱨᱛᱷᱤᱠ ᱥᱛᱷᱤᱛᱤ ᱪᱮᱫ ᱞᱮᱠᱟᱱᱟ, ᱥᱮ ᱩᱱᱠᱩᱣᱟᱜ ᱥᱳᱭᱪᱷᱚᱱᱤᱠ ᱥᱛᱷᱤᱛᱤ, ᱥᱮ ᱡᱟᱦᱟᱸ ᱠᱚ ᱮᱡᱩᱠᱮᱥᱚᱱᱟᱞ ᱠᱚᱱᱰᱤᱥᱚᱱ ᱪᱮᱫ ᱞᱮᱠᱟᱱᱟ, ᱱᱚᱣᱟ ᱦᱚᱸ ᱥᱴᱟᱰᱤᱭᱟᱭ᱾ Suggest appropriate measures in respect of any minority to be undertaken by the central government or the state governments. ᱟᱨ ᱟᱹᱰᱤᱜᱟᱱ ᱡᱤᱱᱤᱥᱮ ᱥᱟᱡᱮᱥᱚᱱᱟᱭ, ᱢᱟᱱᱮ ᱥᱚᱨᱠᱟᱨᱮ ᱞᱟᱹᱭᱟᱭ ᱡᱮ ᱢᱟᱭᱱᱚᱨᱤᱴᱤ ᱠᱚ ᱞᱟᱹᱜᱤᱫ ᱱᱚᱜᱼᱚ ᱱᱟ, ᱱᱚᱜᱼᱚ ᱱᱟ, ᱱᱚᱣᱟ ᱥᱴᱮᱯ ᱟᱵᱚ ᱦᱟᱛᱟᱣ ᱞᱟᱹᱠᱛᱤ ᱠᱟᱱᱟ, ᱥᱮ ᱢᱟᱭᱱᱚᱨᱤᱴᱤ ᱠᱚ ᱞᱟᱹᱜᱤᱫ ᱱᱚᱜᱼᱚ ᱱᱟ, ᱱᱚᱜᱼᱚ ᱱᱟ, ᱱᱚᱜᱼᱚ ᱱᱟ ᱠᱚ ᱠᱟᱹᱢᱤ ᱦᱚᱨᱟ ᱠᱚ ᱦᱟᱛᱟᱣ ᱫᱚᱨᱠᱟᱨᱚᱜ ᱠᱟᱱᱟ᱾ ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱦᱚᱸᱭ ᱢᱮᱛᱟᱭᱟᱭ ᱟᱨ ᱥᱴᱮᱴ ᱜᱚᱵᱷᱚᱨᱱᱢᱮᱱᱴ ᱦᱚᱸᱭ ᱢᱮᱛᱟᱭᱟᱭ᱾ Make periodical or special report to the central government on any matter pertaining to minority and in particular difficulties confronted by them. ᱟᱨ ᱪᱮᱫ ᱮ ᱢᱮᱱᱮᱜᱼᱟ? ᱯᱮᱨᱤᱭᱚᱰᱤᱠᱟᱞ ᱥᱯᱮᱥᱟᱞ ᱨᱤᱯᱳᱨᱴ, ᱢᱟᱱᱮ ᱢᱟᱡᱷᱮ ᱢᱟᱡᱷᱮ ᱱᱩᱭ ᱠᱚᱢᱤᱥᱚᱱ ᱥᱮᱱᱴᱨᱟᱞ ᱜᱚᱵᱷᱚᱨᱱᱢᱮᱱᱴ ᱥᱮ ᱯᱚᱱᱚᱛ ᱜᱚᱵᱷᱚᱨᱱᱢᱮᱱᱴ ᱨᱤᱯᱳᱨᱴ ᱮ ᱵᱷᱮᱡᱟ ᱟᱭᱟᱭ ᱡᱮ ᱱᱚᱣᱟ ᱮᱠᱴ ᱫᱚ ᱪᱮᱫ ᱞᱮᱠᱟ ᱠᱟᱹᱢᱤᱭᱮᱫᱼᱟᱭ ᱟᱨ ᱢᱟᱭᱱᱚᱨᱤᱴᱤ ᱠᱚ ᱞᱟᱹᱜᱤᱫ ᱯᱟᱪᱮᱫ ᱡᱟᱦᱟᱱᱟᱜ ᱚᱥᱩᱵᱤᱫᱷᱟ ᱠᱚ ᱦᱩᱭᱩᱜ ᱠᱟᱱᱟ, ᱱᱚᱜᱼᱚ ᱱᱟ ᱠᱚᱦᱚᱸ ᱱᱚᱣᱟ ᱠᱚᱢᱤᱥᱚᱱᱟᱜ ᱫᱟᱭᱤᱛᱛᱚ ᱠᱟᱱᱟ᱾ ᱟᱨ ᱚᱱᱟ ᱠᱚᱢᱤᱥᱚᱱ ᱢᱟᱡᱷᱮ ᱢᱟᱡᱷᱮ ᱨᱤᱯᱳᱨᱴ ᱮ ᱮᱢᱟᱭᱟ ᱥᱮᱱᱴᱨᱟᱞ ᱜᱚᱵᱷᱚᱨᱱᱢᱮᱱᱴ ᱟᱨ ᱯᱚᱱᱚᱛ ᱥᱚᱨᱠᱟᱨ ᱦᱚᱸ ᱥᱮ ᱥᱴᱮᱴ ᱜᱚᱵᱷᱚᱨᱱᱢᱮᱱᱴ ᱦᱚᱸ᱾ Any other matter which may be referred to it by the central government. ᱟᱨ ᱥᱟᱶᱛᱮ ᱟᱹᱰᱤᱜᱟᱱ ᱫᱟᱹᱭᱠᱟᱹ ᱡᱟᱦᱟᱸᱭ ᱥᱮᱱᱴᱨᱟᱞ ᱜᱚᱵᱷᱚᱨᱱᱢᱮᱱᱴ ᱱᱚᱣᱟ ᱠᱚᱢᱤᱥᱚᱱᱮ ᱮᱢᱟᱭᱟ, ᱚᱱᱟ ᱠᱚᱦᱚᱸᱭ ᱠᱟᱹᱢᱤᱭᱟ ᱱᱚᱣᱟ ᱠᱚᱢᱤᱥᱚᱱ ᱫᱚ᱾ ᱟᱫᱚ ᱢᱟᱹᱡᱷᱤ ᱵᱟ, ᱢᱤᱫᱴᱤᱡ ᱢᱩᱪᱟᱹᱫ ᱠᱩᱠᱞᱤ ᱠᱟᱱᱟ᱾ ᱨᱤᱞᱤᱡᱤᱭᱟᱥ ᱢᱟᱭᱱᱚᱨᱤᱴᱤ ᱤᱫᱤ ᱠᱟᱛᱮ ᱢᱟ ᱟᱹᱰᱤ ᱵᱚᱱ ᱪᱟᱨᱪᱟ ᱠᱮᱜᱼᱟ᱾ ᱟᱫᱚ ᱞᱤᱝᱜᱩᱭᱤᱥᱴᱤᱠ ᱢᱟᱭᱱᱚᱨᱤᱴᱤ ᱫᱚ ᱨᱮᱱᱟᱜ ᱡᱟᱦᱟᱱᱟᱜ ᱚᱱᱠᱟᱱ ᱞᱟᱵᱷ, ᱡᱟᱦᱟᱱᱟᱜ ᱧᱮᱞ ᱛᱤᱭᱳᱜ ᱪᱮ ᱠᱚ ᱧᱟᱢ ᱟᱠᱟᱫ ᱢᱮᱱᱛᱮ ᱵᱟᱲᱟᱭ ᱢᱮᱱᱟᱜᱼᱟ, ᱚᱱᱟ ᱢᱤᱫᱴᱤᱡ ᱮᱠᱡᱟᱢᱯᱚᱞ ᱞᱮᱠᱟᱛᱮ ᱞᱟᱹᱭ ᱟᱵᱚᱱ ᱢᱮ᱾ ᱟᱪᱪᱷᱟ᱾ ᱪᱮ ᱚᱠᱟ ᱞᱮᱠᱟ ᱞᱟᱵᱷ ᱠᱚ ᱦᱟᱛᱟᱣ ᱟᱠᱟᱫᱼᱟ ᱚᱠᱟ ᱠᱚᱨᱮ? ᱞᱤᱝᱜᱩᱭᱤᱥᱴᱤᱠ ᱢᱟᱭᱱᱚᱨᱤᱴᱤᱡᱽ ᱫᱚ ᱡᱟᱦᱟᱸ ᱞᱮᱠᱟ ᱢᱟᱲᱟᱝ ᱨᱤᱧ ᱞᱟᱹᱭ ᱠᱮᱜᱼᱟ, ᱚᱱᱟ ᱫᱚ ᱯᱚᱱᱚᱛ ᱥᱚᱨᱠᱟᱨ ᱪᱮ ᱥᱴᱮᱴ ᱜᱚᱵᱷᱚᱨᱱᱢᱮᱱᱴ ᱮ ᱰᱤᱠᱞᱮᱭᱟᱨᱟ᱾ ᱨᱤᱞᱤᱡᱤᱭᱟᱥ ᱢᱟᱭᱱᱚᱨᱤᱴᱤ ᱥᱮ ᱞᱤᱝᱜᱩᱭᱤᱥᱴᱤᱠ ᱢᱟᱭᱱᱚᱨᱤᱴᱤ ᱫᱚ ᱪᱮᱫᱟᱜ ᱦᱩᱭᱩᱜ ᱫᱚᱨᱠᱟᱨᱚᱜ ᱠᱟᱱᱟ? ᱢᱟᱲᱟᱝ ᱢᱟ ᱱᱚᱣᱟ ᱠᱟᱹᱴᱤᱡ ᱞᱟᱹᱭ ᱥᱟᱱᱟᱧᱟ᱾ ᱡᱟᱦᱟᱸ ᱜᱮ ᱵᱚᱦᱩ ᱥᱚᱝᱠᱷᱚᱠ ᱢᱮᱱᱟᱜ ᱠᱚᱣᱟ, ᱩᱱᱠᱩ ᱫᱚ ᱡᱮᱢᱚᱱ ᱚᱞᱯᱚ ᱥᱚᱝᱠᱷᱚᱠ ᱠᱚᱣᱟᱜ ᱚᱫᱷᱤᱠᱟᱨ ᱟᱞᱚ ᱠᱚ ᱨᱮᱡ ᱠᱚᱢᱟ, ᱥᱮ ᱩᱱᱠᱩ ᱠᱚ ᱥᱟᱞᱟᱜ ᱡᱟᱦᱟᱱᱟᱜ ᱵᱷᱮᱫᱽ ᱵᱷᱟᱣ ᱟᱞᱚ ᱠᱚ ᱵᱷᱮᱫᱽ ᱵᱷᱟᱣ ᱢᱟ, ᱚᱱᱟ ᱞᱟᱹᱜᱤᱫ ᱢᱟᱭᱱᱚᱨᱤᱴᱤᱡᱟᱜ ᱠᱚᱱᱥᱮᱯᱴ ᱫᱚ ᱦᱮᱡ ᱟᱠᱟᱱᱟ᱾ ᱡᱩᱫᱤ ᱢᱟᱭᱱᱚᱨᱤᱴᱤ ᱞᱤᱝᱜᱩᱭᱤᱥᱴᱤᱠ ᱟᱜ ᱵᱚᱱ ᱠᱟᱛᱷᱟᱭᱟ, ᱩᱫᱟᱦᱚᱨᱚᱱ ᱠᱮ ᱛᱚᱨ ᱯᱟᱨ, ᱩᱲᱤᱥᱥᱟ ᱨᱮ, ᱩᱲᱤᱥᱥᱟ ᱫᱚ ᱩᱲᱤᱭᱟ ᱵᱷᱟᱥᱟ ᱵᱷᱟᱥᱤ ᱦᱚᱲ ᱜᱮ ᱰᱷᱮᱨ ᱢᱮᱱᱟᱜ ᱠᱚᱣᱟ᱾ ᱮᱱᱠᱷᱟᱱ ᱚᱸᱰᱮ ᱡᱟᱦᱟᱸ ᱛᱤᱱᱟᱹᱜ ᱜᱮ ᱟᱨ ᱮᱴᱟᱜ ᱵᱷᱟᱥᱟ ᱢᱮᱱᱟᱜᱼᱟ, ᱡᱟᱦᱟᱸᱭ ᱠᱤ ᱠᱚᱢ ᱥᱚᱝᱠᱷᱟ ᱨᱮ ᱢᱮᱱᱟᱜ ᱠᱚᱣᱟ, ᱦᱩᱭ ᱫᱟᱲᱮᱭᱟᱜᱼᱟ ᱢᱤᱫ ᱫᱤᱱ ᱦᱤᱞᱳᱜ ᱩᱱᱠᱩ ᱵᱮᱥ ᱴᱷᱤᱠ ᱡᱚᱜᱟᱣ ᱡᱚᱛᱚᱱ ᱵᱟᱠᱚ ᱧᱟᱢ ᱞᱟᱜ ᱛᱮ, ᱥᱮ ᱥᱚᱨᱠᱟᱨ ᱯᱟᱦᱴᱟ ᱠᱷᱚᱱᱟᱜ ᱵᱮᱥ ᱴᱷᱤᱠ ᱡᱟᱦᱟᱱᱟᱜ ᱯᱷᱮᱥᱤᱞᱤᱴᱤ ᱵᱟᱠᱚ ᱧᱟᱢ ᱞᱟᱜ ᱠᱷᱟᱹᱛᱤᱨ ᱛᱮ ᱩᱱᱠᱩᱣᱟᱜ ᱵᱷᱟᱥᱟ ᱜᱮ ᱟᱫᱚᱜᱚᱜᱼᱟ᱾ ᱢᱤᱫ ᱫᱤᱱ ᱦᱤᱞᱳᱜ ᱦᱩᱭ ᱫᱟᱲᱮᱭᱟᱜᱼᱟ ᱤᱛᱤᱦᱟᱥ ᱨᱮᱦᱚᱸ ᱩᱱᱠᱩᱣᱟᱜ ᱧᱩᱛᱩᱢ ᱫᱚ ᱵᱟᱝ ᱛᱟᱦᱮᱱᱟ, ᱚᱱᱠᱟ ᱦᱚᱸ ᱦᱩᱭ ᱫᱟᱲᱮᱭᱟᱜᱼᱟ᱾ ᱚᱱᱟ ᱢᱮᱱᱛᱮ ᱥᱚᱨᱠᱟᱨ ᱱᱚᱣᱟᱭ ᱟᱹᱜᱩ ᱟᱠᱟᱫᱼᱟ ᱡᱮ ᱨᱤᱞᱤᱡᱤᱭᱟᱥ ᱢᱟᱭᱱᱚᱨᱤᱴᱤ ᱟᱨ ᱞᱤᱝᱜᱩᱭᱤᱥᱴᱤᱠ ᱢᱟᱭᱱᱚᱨᱤᱴᱤ, ᱡᱮ ᱩᱱᱠᱩᱣᱟᱜ ᱵᱷᱟᱥᱟ, ᱞᱤᱝᱜᱩᱭᱤᱥᱴᱤᱠ ᱢᱟᱭᱱᱚᱨᱤᱴᱤ ᱨᱮᱭᱟᱜ ᱡᱩᱫᱤ ᱵᱚᱱ ᱠᱟᱛᱷᱟᱭᱟ, ᱡᱮᱢᱚᱱ ᱩᱱᱠᱩᱣᱟᱜ ᱵᱷᱟᱥᱟ ᱪᱮᱠᱟ ᱵᱟᱧᱪᱟᱣ ᱠᱟᱛᱮ ᱛᱟᱦᱮᱱ ᱢᱟ, ᱵᱷᱟᱥᱟ ᱟᱞᱚ ᱟᱫᱚᱜ ᱢᱟ, ᱱᱚᱣᱟ ᱞᱟᱹᱜᱤᱫ ᱦᱚᱸ ᱥᱚᱨᱠᱟᱨᱮ ᱩᱭᱦᱟᱹᱨ ᱟᱠᱟᱫᱼᱟ᱾ ᱡᱮᱢᱚᱱ ᱱᱚᱰᱮ ᱡᱟᱢᱥᱮᱫᱽᱯᱩᱨ ᱨᱮᱫᱚ ᱵᱚᱱ ᱧᱮᱞᱟ, ᱡᱮᱢᱚᱱ ᱱᱚᱰᱮ SP college ᱢᱮᱱᱟᱜᱼᱟ, ᱚᱱᱟ ᱫᱚ ᱞᱤᱝᱜᱩᱭᱤᱥᱴᱤᱠ ᱢᱟᱭᱱᱚᱨᱤᱴᱤ ᱜᱨᱩᱯ ᱨᱮᱭᱟᱜ ᱤᱱᱥᱴᱤᱴᱤᱭᱩᱴ ᱠᱟᱱᱟ, ᱚᱸᱰᱮ ᱫᱚ ᱵᱟᱝᱞᱟ ᱠᱚ ᱯᱟᱲᱦᱟᱣ ᱠᱚᱣᱟ᱾ ᱚᱱᱟ ᱫᱚ ᱯᱚᱱᱚᱛ ᱥᱚᱨᱠᱟᱨ ᱠᱷᱚᱱᱟᱜ ᱩᱱᱠᱩ ᱨᱤᱠᱚᱜᱱᱤᱥᱚᱱ ᱠᱚ ᱧᱟᱢ ᱟᱠᱟᱫ ᱠᱚ ᱟᱨ ᱚᱱᱟ ᱜᱚᱨᱢᱮᱱᱴ ᱮᱰ ᱦᱚᱸᱠᱚ ᱧᱟᱢᱟ᱾ ᱚᱱᱟ ᱫᱚ ᱯᱨᱟᱭᱵᱷᱮᱴ ᱤᱱᱥᱴᱤᱴᱤᱭᱩᱴ ᱞᱮᱠᱟᱱᱟᱜ ᱠᱟᱱ ᱜᱮᱭᱟ, ᱯᱩᱨᱟᱹᱯᱩᱨᱤ ᱚᱸᱰᱮ ᱫᱚ ᱜᱚᱵᱷᱚᱨᱱᱤᱝ ᱵᱚᱰᱤ ᱢᱮᱱᱟᱜᱼᱟ᱾ ᱟᱨ ᱚᱱᱟ ᱜᱚᱵᱷᱚᱨᱱᱤᱝ ᱵᱚᱰᱤ ᱫᱚ ᱚᱱᱟ ᱵᱷᱟᱥᱟ ᱵᱷᱟᱥᱤ ᱦᱚᱲ ᱠᱚ ᱦᱩᱭ ᱫᱟᱲᱮᱭᱟᱜᱼᱟ, ᱮᱴᱟᱜ ᱦᱚᱲ ᱫᱚ ᱵᱟᱠᱚ ᱦᱩᱭ ᱫᱟᱲᱮᱭᱟᱜᱼᱟ᱾ ᱤᱱᱟᱹᱠᱷᱟᱱ ᱡᱩᱫᱤ ᱟᱠᱚ ᱵᱷᱟᱥᱟ ᱵᱷᱟᱥᱤ ᱦᱚᱲ ᱠᱚ ᱦᱩᱭ ᱫᱟᱲᱮᱭᱟᱜᱼᱟ, ᱤᱱᱟᱹᱠᱷᱟᱱ ᱜᱚᱨᱢᱮᱱᱴ ᱯᱟᱦᱴᱟ ᱠᱷᱚᱱᱟᱜ ᱫᱚ ᱪᱮᱠᱟ ᱠᱚ ᱧᱟᱢᱟ? ᱮᱱᱠᱷᱟᱱ ᱥᱚᱝᱵᱤᱫᱷᱟᱱ ᱨᱮ ᱱᱚᱣᱟ ᱯᱨᱟᱣᱫᱷᱟᱱ ᱢᱮᱱᱟᱜᱼᱟ ᱡᱮ ᱪᱟᱦᱮ ᱚᱱᱟ ᱢᱟᱭᱱᱚᱨᱤᱴᱤ ᱥᱴᱮᱴᱟᱥ ᱨᱮᱭᱟᱜ ᱨᱤᱞᱤᱡᱤᱭᱟᱥ ᱢᱟᱭᱱᱚᱨᱤᱴᱤ ᱦᱩᱭᱩᱜ, ᱪᱟᱦᱮ ᱞᱤᱝᱜᱩᱭᱤᱥᱴᱤᱠ ᱢᱟᱭᱱᱚᱨᱤᱴᱤ ᱦᱩᱭᱩᱜ, ᱚᱱᱟ ᱜᱚᱨᱢᱮᱱᱴ ᱠᱷᱚᱱᱟᱜ ᱮᱰ ᱮ ᱧᱟᱢᱟ᱾ ᱡᱮᱢᱚᱱ ᱢᱟᱫᱽᱨᱟᱥᱟ ᱵᱚᱱ ᱧᱮᱞᱮᱜᱼᱟ, ᱢᱟᱫᱽᱨᱟᱥᱟ ᱨᱮᱱ ᱡᱟᱦᱟᱸ ᱛᱤᱱᱟᱹᱜ ᱴᱤᱪᱟᱨ ᱠᱚ ᱥᱚᱨᱠᱟᱨ ᱯᱟᱦᱴᱟ ᱠᱷᱚᱱᱟᱜ ᱥᱮᱞᱟᱨᱤ ᱠᱚ ᱧᱟᱢᱟ᱾ ᱚᱱᱠᱟᱜᱮ ᱡᱟᱦᱟᱸ ᱛᱤᱱᱟᱹᱜ ᱜᱮ ᱢᱟᱭᱱᱚᱨᱤᱴᱤ ᱥᱠᱩᱞ ᱢᱮᱱᱟᱜᱼᱟ, ᱢᱟᱭᱱᱚᱨᱤᱴᱤ ᱞᱤᱝᱜᱩᱭᱤᱥᱴᱤᱠ ᱢᱟᱭᱱᱚᱨᱤᱴᱤ ᱡᱩᱫᱤ ᱥᱠᱩᱞ ᱠᱚ ᱠᱷᱩᱞᱟᱹᱣ ᱟᱠᱟᱫᱼᱟ, ᱚᱱᱟ ᱨᱮᱦᱚᱸ ᱥᱚᱨᱠᱟᱨᱟᱜ ᱜᱚᱲᱚ ᱥᱚᱯᱚᱦᱚᱫ ᱛᱟᱦᱮᱱᱟ᱾ ᱱᱚᱣᱟ ᱞᱟᱹᱜᱤᱫ ᱜᱚᱲᱚ ᱥᱚᱯᱚᱦᱚᱫ ᱢᱮᱱᱟᱜᱼᱟ ᱡᱮ ᱚᱱᱟ ᱯᱚᱱᱚᱛ ᱨᱮ ᱟᱠᱚ ᱵᱷᱟᱥᱟ ᱵᱷᱟᱥᱤ ᱦᱚᱲ ᱠᱚᱣᱟᱜ ᱵᱷᱟᱥᱟ ᱦᱚᱸ ᱡᱮᱢᱚᱱ ᱵᱟᱧᱪᱟᱣ ᱠᱟᱛᱮ ᱛᱟᱦᱮᱱ ᱢᱟ ᱟᱨ ᱚᱱᱟ ᱵᱷᱟᱥᱟ ᱡᱮᱢᱚᱱ ᱟᱞᱚ ᱵᱤᱞᱩᱯᱛᱚᱜ ᱢᱟ, ᱚᱱᱟ ᱢᱮᱱᱛᱮ ᱞᱤᱝᱜᱩᱭᱤᱥᱴᱤᱠ ᱢᱟᱭᱱᱚᱨᱤᱴᱤ ᱠᱚᱱᱥᱮᱯᱴ ᱦᱚᱸ ᱵᱷᱟᱨᱚᱛ ᱨᱮ ᱢᱮᱱᱟᱜᱼᱟ᱾ ᱛᱚ ᱟᱹᱰᱤ ᱟᱹᱰᱤ ᱥᱟᱨᱦᱟᱣ ᱢᱟᱹᱡᱷᱤ ᱵᱟ, ᱛᱮᱦᱮᱧᱟᱜ ᱠᱟᱞᱪᱟᱨ ᱤᱫᱤ ᱠᱟᱛᱮᱫ᱾ ᱟᱨ ᱛᱮᱦᱮᱧ ᱵᱚᱱ ᱵᱟᱲᱟᱭ ᱠᱮᱜᱼᱟ ᱡᱮ ᱢᱟᱭᱱᱚᱨᱤᱴᱤ ᱫᱚ ᱛᱤᱱᱟᱹᱜ ᱞᱮᱠᱟ ᱢᱮᱱᱟᱜᱼᱟ ᱟᱨ ᱚᱱᱟ ᱨᱮᱱᱟᱜ ᱪᱮᱫ ᱠᱚ ᱠᱟᱹᱢᱤ ᱢᱮᱱᱟᱜᱼᱟ ᱟᱨ ᱚᱱᱟ ᱚᱠᱟ ᱞᱮᱠᱟᱛᱮ ᱯᱨᱚᱴᱮᱠᱥᱚᱱ ᱮ ᱧᱟᱢᱟᱭ᱾ ᱛᱚ ᱥᱟᱱᱟᱢ ᱟᱜᱟᱢ ᱰᱟᱦᱟᱨ ᱧᱮᱧᱮᱞᱤᱭᱟᱹ ᱠᱚ, ᱥᱟᱱᱟᱢ ᱠᱚ ᱫᱚᱲᱦᱟ ᱛᱮ ᱡᱚᱦᱟᱨ᱾ ᱢᱟ ᱛᱮᱦᱮᱧ ᱫᱚ ᱤᱱᱠᱟᱹ ᱜᱮ᱾ ᱥᱟᱱᱟᱢ ᱠᱚᱜᱮ ᱡᱚᱦᱟᱨ᱾